প্লিজ বন্ধুরা, তোমরা মজা করছো না? আমার নাই। এ, তোমরা, আমার মাথা ব্যথা করে, তোমাকেও দিলাম। ᱦᱮᱞᱳ ᱜᱟᱭᱤᱥ, ᱥᱟᱱᱟᱢ ᱠᱚᱜᱮ ᱡᱚᱦᱟᱨ ᱜᱮ᱾ ᱟᱨ ᱢᱤᱫ ᱫᱷᱟᱣ ᱥᱟᱹᱜᱩᱱ ᱫᱟᱨᱟᱢ ᱢᱮᱱᱟᱜ ᱠᱟᱫᱟ ᱱᱚᱣᱟ ᱟᱵᱚ ᱟᱪᱮᱢ ᱥᱚᱨᱮᱱ ᱤᱭᱩᱴᱩᱵᱽ ᱪᱮᱱᱮᱞ ᱨᱮ᱾ ᱛᱚᱵᱮ ᱜᱟᱛᱮ ᱠᱚ, ᱱᱚᱛᱮ ᱵᱷᱤᱰᱤᱭᱳ ᱯᱮ ᱧᱮᱞ ᱠᱮᱫ ᱛᱟᱵᱚᱱ ᱞᱟᱦᱟ ᱥᱮᱫ ᱠᱟᱹᱴᱤᱡ ᱯᱟᱨᱟ ᱠᱞᱤᱯ᱾ ᱛᱚ ᱱᱚᱣᱟ ᱫᱚ, ᱱᱩᱭ ᱢᱩᱨᱛᱤ ᱫᱚ ᱚᱠᱚᱭ ᱠᱟᱱᱟᱭ ᱵᱟᱲᱟᱭ ᱠᱮᱭᱟ ᱯᱮ? ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱠᱟᱱᱟᱭ᱾ ᱛᱚ ᱱᱚᱣᱟ ᱨᱮ ᱪᱷᱟᱹᱛᱤᱠ ᱩᱱᱤ ᱯᱚᱱᱰᱤᱛ ᱨᱚᱜᱷᱩᱱᱟᱛᱷ ᱢᱩᱨᱢᱩ ᱴᱷᱮᱡ ᱫᱮᱡ ᱠᱟᱛᱮ ᱩᱱᱤᱭᱟᱜ ᱢᱩᱨᱛᱤ ᱴᱷᱮᱡ ᱪᱮᱫ ᱞᱮᱠᱟ ᱛᱷᱟᱯᱚ ᱛᱷᱟᱯᱚᱭᱮᱫᱮ ᱠᱟᱱᱟ, ᱪᱮᱫ ᱞᱮᱠᱟ ᱵᱟᱝᱞᱟ ᱛᱮ ᱢᱮᱛᱟᱭ ᱠᱟᱱᱟ᱾ ᱵᱟᱝᱞᱟ ᱫᱚ ᱤᱱᱟᱹᱜ ᱵᱟᱹᱧ ᱵᱟᱲᱟᱭᱟ᱾ ᱛᱚ ᱜᱟᱛᱮ ᱠᱚ, ᱵᱷᱤᱰᱤᱭᱳ ᱧᱮᱞ ᱯᱮ, ᱟᱨ ᱡᱟᱦᱟᱸᱭ ᱠᱚ ᱵᱟᱝᱞᱟ ᱯᱮ ᱵᱟᱲᱟᱭ ᱠᱷᱟᱡ ᱪᱮᱫ ᱮ ᱢᱮᱛᱟᱭ ᱠᱟᱱᱟ ᱩᱱᱤ᱾ ᱛᱚ ᱵᱟᱝ ᱵᱚᱠᱚᱲ ᱠᱟᱛᱮ ᱥᱮ ᱵᱟᱝ ᱵᱤᱞᱚᱢ ᱠᱟᱛᱮ ᱪᱚᱞᱚ ᱞᱟᱦᱟ ᱥᱮᱫ ᱵᱷᱤᱰᱤᱭᱳ ᱟᱨᱦᱚᱸ ᱵᱚᱱ ᱧᱮᱞ ᱠᱟᱜ ᱜᱮ᱾ প্লিজ বন্ধুরা, তোমরা মজা করছো না? আমার নাই। এ, তোমরা, আমার মাথা ব্যথা করে, তোমাকেও দিলাম। লাগাবে গো। এর নামটা কি রে? এর নাম আজকে আমি সেন্টু দিলাম। সেন্টু। এই, তোমার দিলটা ছেঁদা আছে মনে হয়। এই আওয়াজ হচ্ছে কেন এত? এ, লোকে শুনবি নি রে বাবা। তোর আওয়াজ, নাম, নাম, নাম। ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱪᱮᱫ ᱞᱮᱠᱟ ᱜᱩᱪᱩ ᱠᱚᱭ ᱥᱟᱵ ᱠᱟᱛᱮ ᱟᱭᱟᱜ ᱜᱩᱪᱩ ᱨᱮᱭ ᱞᱟᱜᱟᱣ ᱮᱫᱟ᱾ ᱛᱚ ᱜᱟᱛᱮ ᱠᱚ, ᱦᱚᱸᱜᱼᱚ ᱱᱚᱝᱠᱟ ᱜᱮ ᱟᱵᱚ ᱥᱟᱱᱛᱟᱲᱤ ᱡᱟᱦᱟᱸ ᱞᱟᱹᱴᱩ ᱞᱟᱹᱴᱩ ᱢᱩᱨᱛᱤ ᱠᱚᱴᱷᱮᱡ ᱱᱚᱜᱼᱚ ᱱᱚᱝᱠᱟ ᱜᱮ ᱪᱷᱟᱹᱛᱤᱠ ᱠᱚᱫᱚ ᱟᱵᱚ ᱠᱚ ᱞᱤᱥᱟᱹᱲᱮᱫ ᱵᱚᱱᱟ᱾ ᱟᱨ ᱟᱹᱰᱤ ᱠᱟᱡᱟᱠ ᱠᱚ ᱞᱤᱥᱟᱹᱲᱮᱫ ᱵᱚᱱᱟ, ᱥᱮ ᱟᱵᱚ ᱱᱚᱣᱟ ᱤᱭᱟᱹ ᱨᱮᱦᱚᱸ, ᱵᱚᱨᱛᱚᱢᱟᱱ ᱨᱮᱦᱚᱸ ᱟᱹᱰᱤ ᱠᱟᱡᱟᱠ ᱠᱚ ᱞᱤᱥᱟᱹᱲᱮᱫ ᱵᱚᱱᱟ᱾ ᱛᱚ ᱜᱟᱛᱮ ᱠᱚ, ᱧᱮᱞᱚᱜ ᱠᱟᱱ ᱜᱮᱭᱟ, ᱢᱤᱫ ᱠᱩᱪ ᱫᱤᱱ ᱞᱟᱦᱟ ᱨᱮᱧ ᱧᱮᱞ ᱞᱮᱫᱟ ᱤᱭᱩᱴᱩᱵᱽ ᱨᱮ ᱢᱤᱫᱴᱮᱡ ᱦᱚᱲ ᱠᱩᱲᱤ ᱟᱨ ᱢᱩᱥᱞᱟᱹ ᱠᱩᱲᱤ ᱠᱚ ᱥᱟᱵ ᱞᱮᱫ ᱠᱤᱱᱟ᱾ ᱛᱚ ᱚᱱᱮ ᱚᱱᱠᱟ ᱜᱮ ᱱᱚᱝᱠᱟ ᱟᱵᱚ ᱟᱹᱫᱤᱵᱟᱹᱥᱤ ᱪᱮᱛᱟᱱ ᱨᱮᱫᱚ ᱟᱹᱰᱤ ᱠᱟᱡᱟᱠ ᱠᱚ ᱱᱚᱡᱚᱨ ᱠᱚ ᱞᱟᱜᱟᱣ ᱮᱫᱟ ᱥᱮ ᱵᱟᱹᱲᱤᱡ ᱞᱟᱹᱜᱤᱫ ᱠᱚ ᱪᱮᱥᱴᱟᱭᱮᱫᱟ᱾ ᱛᱚ ᱜᱟᱛᱮ ᱠᱚ, ᱱᱚᱝᱠᱟᱱ ᱦᱚᱲ ᱩᱯᱚᱨ ᱨᱮ ᱪᱮᱫ ᱠᱟᱹᱲᱟᱹᱭ ᱥᱮ ᱪᱮᱫ ᱥᱟᱡᱟᱭ ᱮᱢᱟ ᱠᱚ ᱦᱩᱭᱩᱜᱼᱟ? ᱛᱚ ᱜᱟᱛᱮ ᱠᱚ, গতকাল পরীক্ষা দিতে যেয়ে যে পণ্ডিত রঘুনাথ মুর্মুর মূর্তির উপরে যে আমি আচরণ করেছি, তার জন্য আমি ক্ষমাপ্রার্থী। এরকম ভুল আমি জীবনে, ভবিষ্যতে কখনো আমি এরকম ভুল করবো না, আমাকে যেন ক্ষমা করে দেওয়া হয়। আমি এরকম ভুল আর কখনো করবো না। সবাইকার কাছে আমি ক্ষমা চাইছি, যেন আমাকে ক্ষমা করে দেওয়া হয়। এরকম ভুল আমি জীবনে, ভবিষ্যতে কখনো এরকম ভুল আর করবো না। ᱜᱟᱛᱮ ᱠᱚ, ᱱᱩᱭ ᱯᱮ ᱧᱮᱞᱮ ᱠᱟᱱᱟ, ᱪᱮᱫ ᱞᱮᱠᱟ ᱜᱟᱹᱞᱛᱤ ᱞᱟᱦᱟ ᱠᱮᱫᱟᱭ, ᱟᱨᱦᱚᱸᱭ ᱟᱨ ᱟᱹᱭᱠᱟᱹᱭ ᱠᱷᱚᱡᱚᱜ ᱠᱟᱱᱟ ᱟᱵᱚ ᱠᱚᱴᱷᱮᱡ᱾ ᱛᱚ ᱜᱟᱹᱞᱛᱤ ᱞᱟᱦᱟ ᱨᱮᱫᱚ ᱵᱟᱭ ᱦᱩᱫᱤᱥ ᱞᱮᱫᱟᱭ ᱚᱠᱚᱭ ᱠᱟᱱᱟᱭ ᱱᱩᱭ ᱫᱚ, ᱥᱮ ᱪᱤᱞᱤ ᱠᱟᱱᱟᱭ, ᱥᱮ ᱪᱤᱞᱤᱭᱟᱜ ᱢᱩᱨᱛᱤ ᱠᱚ ᱵᱮᱱᱟᱣ ᱠᱟᱫᱟ ᱱᱚᱸᱰᱮ ᱫᱚ, ᱥᱮ ᱧᱩᱛᱩᱢ ᱵᱟᱭ ᱵᱟᱲᱟᱭ ᱠᱟᱱᱟᱭ, ᱥᱮ ᱚᱸᱰᱮ ᱵᱳᱨᱰ ᱨᱮ ᱵᱟᱠᱚ ᱚᱞ ᱠᱟᱫ ᱛᱟᱦᱮᱸᱜᱼᱟ ᱧᱩᱛᱩᱢ᱾ ᱛᱚ ᱧᱮᱞᱮ ᱯᱮ ᱪᱮᱫ ᱞᱮᱠᱟ ᱪᱷᱟᱹᱛᱤᱠ ᱟᱠᱚ ᱜᱮᱠᱚ ᱜᱟᱹᱞᱛᱤ ᱞᱟᱦᱟᱭᱟ, ᱟᱵᱟᱨ ᱜᱟᱹᱞᱛᱤ ᱮᱦᱥᱟᱥ ᱠᱚ᱾ ᱛᱚ ᱞᱟᱦᱟ ᱨᱮᱫᱚ ᱵᱟᱠᱚ ᱦᱩᱫᱤᱥᱟ᱾ ᱛᱚᱵᱮ ᱜᱟᱛᱮ ᱠᱚ, ᱱᱚᱜᱼᱚᱭ ᱠᱟᱹᱴᱤᱡ ᱢᱟᱪᱷᱟ ᱧᱚᱜ ᱵᱷᱤᱰᱤᱭᱳ ᱯᱮ ᱧᱮᱞ ᱠᱮᱫ ᱛᱟᱵᱚᱱ, ᱱᱚᱣᱟ ᱨᱮ ᱱᱤᱨᱱᱚᱭ ᱟᱨ ᱰᱤᱥᱟᱭᱰᱮᱰ ᱟᱯᱮᱭᱟᱜ ᱜᱮ᱾ ᱟᱨ ᱛᱚᱵᱮ ᱜᱟᱛᱮ ᱠᱚ, ᱪᱮᱫ ᱞᱮᱠᱟ ᱯᱮ ᱵᱷᱤᱰᱤᱭᱳ ᱯᱮ ᱟᱹᱭᱠᱟᱹᱣ ᱠᱮᱫ ᱛᱟᱵᱚᱱᱟ? ᱢᱚᱡᱽ ᱯᱮ ᱟᱹᱭᱠᱟᱹᱣ ᱠᱮᱫ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱵᱩᱜᱤ ᱵᱟᱹᱲᱤᱡ ᱠᱚᱢᱮᱱᱴ ᱨᱮ ᱞᱟᱹᱭ ᱛᱟᱵᱚᱱ ᱯᱮ, ᱟᱨ ᱪᱮᱱᱮᱞ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱴᱷᱤᱠ ᱜᱮᱭᱟ ᱜᱟᱛᱮ ᱠᱚ, ᱥᱟᱱᱟᱢ ᱠᱚ ᱵᱟᱭ ᱵᱟᱭ᱾